ᱱᱤᱛᱚᱜ ᱦᱚᱞᱟ ᱢᱟᱦᱫᱮᱨ ᱠᱷᱚᱡ ᱡᱮ ᱢᱤᱰᱤᱭᱟ ᱵᱟᱞᱟ ᱦᱚᱞᱟ ᱢᱟᱦᱫᱮᱨ ᱠᱷᱚᱡ ᱮᱢ ᱤᱭᱟᱹᱭᱮᱱ ᱠᱷᱟᱡ ᱫᱚ ᱵᱚᱞᱮ ᱪᱮᱫ ᱚᱱᱟ ᱠᱚ ᱦᱟᱯᱮ, ᱦᱟᱯᱮ, ᱯᱨᱳᱜᱨᱟᱢ ᱵᱟᱝ ᱦᱩᱭᱩᱜ ᱠᱟᱱᱟ? ᱧᱩᱛᱩᱢ ᱞᱟᱹᱭ ᱢᱮ, ᱪᱮᱫ ᱮᱢ ᱵᱚᱛᱚᱨᱚᱜ ᱠᱟᱱᱟ? ᱧᱩᱛᱩᱢ ᱞᱟᱹᱭ ᱛᱮ᱾ ᱦᱮᱸ? ᱧᱩᱛᱩᱢ ᱞᱟᱹᱭ ᱛᱮ ᱪᱮᱫ ᱮᱢ ᱵᱚᱛᱚᱨᱚᱜ ᱠᱟᱱᱟ? ᱧᱩᱛᱩᱢ ᱡᱟᱦᱟᱸᱴᱟᱜ ᱠᱟᱱ ᱛᱤᱧ ᱜᱮ᱾ ᱵᱟᱝ, ᱵᱟᱝ, ᱧᱩᱛᱩᱢ, ᱵᱟᱝ, ᱵᱟᱝ, ᱛᱚᱵᱮ ᱧᱩᱛᱩᱢ ᱞᱟᱹᱭ ᱛᱮ ᱪᱮᱫ ᱮᱢ ᱵᱚᱛᱚᱨᱚᱜ ᱠᱟᱱᱟ? ᱞᱟᱦᱟ ᱱᱤᱭᱟᱹ ᱞᱟᱹᱭ ᱢᱮ᱾ ᱧᱩᱛᱩᱢ ᱫᱚ ᱵᱟᱹᱧ ᱵᱚᱛᱚᱨᱚᱜ ᱠᱟᱱᱟ᱾ ᱦᱮᱞᱳ᱾ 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 ᱦᱮᱸ, ᱚᱠᱚᱭ, ᱵᱟᱵᱞᱩ ᱴᱩᱰᱩ? ᱦᱮᱸ᱾ ᱚᱠᱟᱨᱮ ᱢᱮᱱᱟᱢᱟ? ᱞᱟᱹᱭ ᱢᱮ, ᱪᱮᱫ ᱠᱟᱛᱷᱟ? ᱠᱟᱛᱷᱟ ᱫᱚ ᱱᱚᱣᱟ, ᱡᱟᱦᱟᱸᱴᱟᱜ ᱯᱨᱳᱜᱨᱟᱢ ᱦᱩᱭᱩᱜ ᱠᱟᱱ ᱠᱷᱟᱡ, ᱚᱱᱟᱨᱮ ᱟᱢ ᱪᱮᱫ ᱟᱯᱚᱛᱛᱤᱢ ᱟᱹᱭᱠᱟᱹᱣ ᱮᱫᱟ? ᱚᱠᱚᱭ ᱠᱟᱱᱟᱢ ᱟᱢ ᱫᱚ? ᱢᱟ ᱡᱟᱦᱟᱸᱭ ᱠᱟᱱ ᱜᱤᱧ ᱵᱚᱞᱮ᱾ ᱵᱟᱝ, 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 ᱞᱟᱦᱟᱨᱮ ᱟᱸᱡᱚᱢ ᱵᱚᱭᱟ, ᱤᱧ ᱴᱷᱮᱱ ᱜᱟᱞᱢᱟᱨᱟᱣ ᱠᱟᱱ ᱠᱷᱟᱡ ᱫᱚ ᱞᱟᱦᱟᱨᱮ ᱟᱢᱟᱜ ᱰᱤᱴᱮᱞ ᱞᱟᱹᱭ ᱢᱮ᱾ ᱫᱷᱟᱢᱠᱟᱣ ᱨᱮᱱᱟᱜ ᱠᱟᱛᱷᱟ ᱫᱚ ᱵᱟᱝ ᱠᱟᱱᱟ᱾ ᱵᱟᱝ, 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 ᱟᱸᱡᱚᱢ ᱢᱮ᱾ ᱢᱤᱫᱴᱮᱱ ᱥᱚᱢᱟᱡᱽ ᱥᱩᱥᱟᱹᱨᱤᱭᱟᱹ ᱦᱚᱲ ᱠᱟᱱᱟᱢ ᱛᱷᱚ, ᱚᱱᱠᱟᱱᱤᱡ ᱥᱚᱢᱟᱡᱽ ᱥᱩᱥᱟᱹᱨᱤᱭᱟᱹ ᱦᱚᱲ ᱠᱟᱱ ᱜᱤᱭᱟᱹᱧ ᱤᱧ ᱦᱚᱸ᱾ ᱦᱮᱸ, ᱟᱫᱚ ᱞᱟᱹᱭ ᱢᱮ ᱮᱱᱛᱮ, ᱟᱢᱟᱜ ᱧᱩᱛᱩᱢ ᱪᱮᱫ ᱠᱟᱱ ᱛᱟᱢᱟ? ᱥᱚᱢᱟᱡᱽ ᱥᱩᱥᱟᱹᱨᱤᱭᱟᱹ ᱧᱩᱛᱩᱢ ᱪᱮᱫ ᱠᱟᱱ ᱛᱟᱢᱟ? ᱦᱮᱸ, ᱡᱟᱦᱟᱸᱭ ᱠᱟᱱ ᱜᱤᱧ᱾ ᱡᱟᱦᱟᱸᱭ ᱢᱚᱛᱞᱚᱵ ᱫᱚ ᱪᱮᱫ? ᱚᱱᱠᱟ ᱫᱚ ᱤᱧ ᱫᱚ ᱵᱟᱹᱧ ᱜᱟᱞᱢᱟᱨᱟᱣ ᱢᱚᱛᱞᱚᱵ ᱫᱚ ᱵᱟᱝ, ᱟᱢ ᱦᱚᱸ ᱥᱚᱢᱟᱡᱽ ᱥᱩᱥᱟᱹᱨᱤᱭᱟᱹ ᱦᱚᱲ ᱠᱟᱱᱟᱢ᱾ ᱦᱮᱸ, ᱥᱚᱢᱟᱡᱽ, ᱦᱟᱯᱮ ᱟᱸᱡᱚᱢ ᱢᱮ, ᱤᱧᱟᱹᱜ ᱧᱩᱛᱩᱢ ᱧᱩᱢ ᱠᱟᱹᱫᱤᱧᱟ ᱛᱚ, ᱟᱢᱟᱜ ᱧᱩᱛᱩᱢ ᱦᱚᱸᱧ ᱵᱟᱲᱟᱭ ᱟᱫᱚ ᱱᱤᱛᱚᱜ ᱦᱚᱞᱟ ᱢᱟᱦᱫᱮᱨ ᱠᱷᱚᱡ ᱡᱮ ᱢᱤᱰᱤᱭᱟ ᱵᱟᱞᱟ ᱦᱚᱞᱟ ᱢᱟᱦᱫᱮᱨ ᱠᱷᱚᱡ ᱮᱢ ᱤᱭᱟᱹᱭᱮᱱ ᱠᱷᱟᱡ ᱫᱚ ᱵᱚᱞᱮ ᱪᱮᱫ ᱚᱱᱟ ᱠᱚ ᱦᱟᱯᱮ, ᱦᱟᱯᱮ, ᱯᱨᱳᱜᱨᱟᱢ ᱵᱟᱝ ᱦᱩᱭᱩᱜ ᱠᱟᱱᱟ? ᱧᱩᱛᱩᱢ ᱞᱟᱹᱭ ᱢᱮ, ᱪᱮᱫ ᱮᱢ ᱵᱚᱛᱚᱨᱚᱜ ᱠᱟᱱᱟ? ᱧᱩᱛᱩᱢ ᱞᱟᱹᱭ ᱛᱮ᱾ ᱦᱮᱸ? ᱧᱩᱛᱩᱢ ᱞᱟᱹᱭ ᱛᱮ ᱪᱮᱫ ᱮᱢ ᱵᱚᱛᱚᱨᱚᱜ ᱠᱟᱱᱟ? ᱧᱩᱛᱩᱢ ᱡᱟᱦᱟᱸᱴᱟᱜ ᱠᱟᱱ ᱛᱤᱧ ᱜᱮ᱾ ᱵᱟᱝ, ᱵᱟᱝ, ᱧᱩᱛᱩᱢ, ᱵᱟᱝ, ᱵᱟᱝ, ᱛᱚᱵᱮ ᱧᱩᱛᱩᱢ ᱞᱟᱹᱭ ᱛᱮ ᱪᱮᱫ ᱮᱢ ᱵᱚᱛᱚᱨᱚᱜ ᱠᱟᱱᱟ? ᱞᱟᱦᱟ ᱱᱤᱭᱟᱹ ᱞᱟᱹᱭ ᱢᱮ᱾ ᱧᱩᱛᱩᱢ ᱫᱚ ᱵᱟᱹᱧ ᱵᱚᱛᱚᱨᱚᱜ ᱠᱟᱱᱟ᱾ ᱱᱤᱛᱚᱜ ᱫᱚ ᱪᱮᱫ ᱮᱢ ᱨᱚᱲ ᱫᱟᱲᱮᱭᱟᱜ ᱠᱟᱱᱟ? ᱟᱫᱚ ᱞᱟᱹᱭ ᱢᱮ᱾ ᱦᱮᱸ? ᱧᱩᱛᱩᱢ ᱨᱚᱲ ᱢᱮ ᱵᱚᱭᱦᱟ, ᱛᱚᱵᱮ ᱡᱟᱦᱟᱱᱟᱜ ᱢᱤᱛᱟᱹᱧᱟ ᱨᱚᱲ ᱫᱟᱲᱮᱭᱟᱜᱼᱟ᱾ ᱦᱮᱸ, ᱦᱮᱸ᱾ ᱧᱩᱛᱩᱢ ᱞᱟᱹᱭ ᱢᱮ, ᱧᱩᱛᱩᱢ᱾ ᱵᱟᱹᱧ ᱵᱚᱛᱚᱨᱚᱜ ᱠᱟᱱᱟ ᱤᱧᱟᱹᱜ ᱧᱩᱛᱩᱢ᱾ ᱤᱧᱟᱹᱜ ᱧᱩᱛᱩᱢ ᱨᱟᱡᱮᱥ ᱢᱟᱨᱟᱱᱰᱤ ᱧᱩᱛᱩᱢ ᱠᱟᱱ ᱛᱤᱧᱟᱹ᱾ ᱟᱛᱳ? ᱦᱮᱸ, ᱟᱛᱳᱧ ᱞᱟᱹᱭᱟᱫ ᱢᱮᱭᱟ, ᱟᱛᱳ ᱡᱤᱵᱚᱥᱯᱩᱨ᱾ ᱚᱠᱟ ᱠᱷᱚᱡ, ᱪᱮᱫ ᱰᱤᱥᱴᱨᱤᱠ ᱠᱷᱚᱡ? ᱦᱮᱸ᱾ ᱪᱮᱫ ᱰᱤᱥᱴᱨᱤᱠ ᱠᱷᱚᱡ? ᱰᱤᱥᱴᱨᱤᱠ ᱯᱩᱨᱱᱤᱭᱟ ᱰᱤᱥᱴᱨᱤᱠ ᱠᱷᱚᱡ᱾ ᱟᱪᱪᱷᱟ᱾ ᱛᱚᱵᱮ ᱪᱮᱫ ᱯᱨᱚᱠᱷᱚᱸᱰ, ᱪᱮᱫ ᱯᱨᱚᱠᱷᱚᱸᱰ? ᱯᱨᱚᱠᱷᱚᱸᱰ ᱡᱮ ᱵᱟᱨᱯᱟᱱᱠᱷᱤ ᱯᱨᱚᱠᱷᱚᱸᱰ ᱠᱟᱱ ᱛᱟᱞᱮᱭᱟ᱾ ᱦᱮᱸ, ᱦᱮᱸ, ᱢᱟ ᱨᱚᱲ ᱢᱮ, ᱱᱤᱛᱚᱜ ᱨᱚᱲ ᱢᱮ᱾ ᱦᱮᱸ, ᱦᱮᱸ᱾ ᱡᱮᱭᱥᱮ ᱡᱚᱭᱨᱟᱢ ᱥᱚᱨᱮᱱ ᱡᱚᱢ ᱢᱮᱛᱟᱭ ᱠᱟᱱ ᱛᱟᱦᱮᱸ ᱚᱱᱟ ᱡᱚ ᱠᱟᱛᱷᱟ᱾ ᱵᱷᱟᱜᱟᱱᱟᱹᱧ ᱠᱚᱲᱟ ᱠᱟᱱᱟ ᱡᱚᱭᱨᱟᱢ ᱥᱚᱨᱮᱱ᱾ ᱟᱪᱪᱷᱟ, ᱴᱷᱤᱠ ᱜᱮᱭᱟ, ᱵᱟᱹᱲᱤᱭᱟᱹ ᱠᱟᱛᱷᱟ ᱜᱮ᱾ ᱟᱫᱚ ᱪᱮᱫᱟᱜ ᱵᱟᱢ ᱥᱟᱢᱡᱷᱟᱣ ᱫᱮᱭᱟ ᱩᱱᱤ ᱫᱚ? ᱪᱮᱫᱟᱜ ᱵᱟᱢ ᱥᱟᱢᱡᱷᱟᱣ ᱫᱮᱭᱟ ᱟᱫᱚ? ᱪᱮᱫ ᱤᱧ ᱥᱟᱢᱡᱷᱟᱣ ᱮᱭᱟ? ᱟᱪᱪᱷᱟ, ᱛᱚᱵᱮ᱾ ᱦᱮᱸ, ᱢᱟ, ᱪᱮᱫ ᱮᱢ ᱥᱟᱢᱡᱷᱟᱣ ᱮᱭᱟ? ᱟᱢ ᱥᱚᱢᱟᱡᱽ ᱥᱩᱥᱟᱹᱨᱤᱭᱟᱹ ᱦᱚᱲ ᱠᱟᱱᱟᱢ, ᱟᱢ ᱜᱮᱢ ᱥᱟᱢᱡᱷᱟᱣᱮᱫ ᱠᱚᱣᱟ ᱦᱚᱲ ᱢᱟ᱾ ᱦᱮᱸ, ᱟᱫᱚ ᱤᱧ ᱢᱟ, ᱥᱟᱢᱡᱷᱟᱣ ᱛᱷᱚᱲᱤᱧ ᱥᱟᱢᱡᱷᱟᱣᱮᱫ ᱠᱚᱣᱟ, ᱟᱸᱡᱚᱢ ᱢᱮ, ᱤᱧᱟᱹᱜ ᱡᱮ ᱥᱟᱣᱟᱞ ᱠᱟᱱᱟ, ᱚᱱᱟ ᱨᱮᱱᱟᱜ ᱩᱛᱛᱚᱨ ᱮᱢᱚᱜ ᱢᱮ, ᱤᱧ ᱦᱚᱸ ᱤᱧᱟᱹᱜ ᱡᱟᱭᱜᱟ ᱨᱮ, ᱟᱢ ᱦᱚᱸ ᱟᱢᱟᱜ ᱡᱟᱭᱜᱟ ᱨᱮ᱾ ᱚᱱᱟ ᱥᱟᱣᱟᱞ ᱠᱟᱱ ᱜᱮᱭᱟ, ᱯᱨᱳᱜᱨᱟᱢ ᱫᱚ ᱱᱤᱛ ᱠᱷᱚᱡ ᱫᱚ ᱵᱟᱝ ᱦᱩᱭᱩᱜ ᱠᱟᱱᱟ ᱵᱚᱭᱦᱟ᱾ ᱟᱫᱚ ᱡᱟᱦᱟᱸ ᱛᱤᱱ ᱠᱚ ᱦᱤᱡᱩᱜ ᱠᱟᱱᱟ, ᱚᱱᱟ ᱢᱚᱛᱞᱚᱵ ᱫᱚ ᱵᱟᱝ ᱠᱟᱱᱟ᱾ ᱟᱫᱚᱧ ᱥᱟᱣᱟᱞ ᱮᱢ ᱨᱮᱱᱟᱜ ᱩᱛᱛᱚᱨ ᱮᱢᱟᱹᱧ ᱢᱮ᱾ ᱟᱢ ᱦᱚᱸ ᱟᱢᱟᱜ ᱡᱟᱭᱜᱟ ᱨᱮ ᱢᱮᱞᱟ ᱦᱚᱪᱚᱭ ᱢᱮ, ᱤᱧ ᱦᱚᱸ ᱤᱧᱟᱹᱜ ᱡᱟᱭᱜᱟ ᱨᱮᱧ ᱠᱟᱹᱢᱤᱭᱟ᱾ ᱦᱳᱭ, ᱦᱳᱭ, ᱢᱮᱞᱟ ᱫᱚ ᱚᱠᱟᱨᱮ ᱦᱩᱭᱩᱜ ᱠᱟᱱᱟ? ᱡᱟᱦᱟᱸ ᱴᱷᱮᱡ ᱜᱮ, ᱪᱮᱫ ᱟᱯᱮ ᱴᱷᱮᱡ ᱵᱟᱝ ᱦᱩᱭᱩᱜ ᱠᱟᱱᱟ? ᱟᱞᱮ ᱴᱷᱮᱡ ᱦᱩᱭᱩᱜ ᱠᱟᱱᱟ, ᱵᱟᱹᱧ ᱢᱮᱱᱫᱟ ᱵᱟᱝ ᱦᱩᱭᱩᱜ ᱠᱟᱱᱟ᱾ ᱟᱫᱚ ᱢᱟᱱᱟᱭᱮᱫ ᱠᱚᱣᱟᱧ ᱛᱷᱚᱨ, ᱢᱟᱱᱟᱭᱮᱫ ᱠᱚᱣᱟᱧ, ᱟᱞᱮ ᱟᱛᱳ ᱨᱮᱦᱚᱸᱧ ᱢᱟᱱᱟᱭᱮᱫ ᱠᱚᱣᱟ, ᱟᱨ ᱡᱟᱦᱟᱸ ᱨᱮ ᱦᱩᱭᱩᱜ ᱠᱟᱱ ᱛᱟᱦᱮᱸ ᱢᱟᱱᱟᱭᱮᱫ ᱠᱚᱣᱟ᱾ ᱧᱮᱞ ᱢᱮ, ᱡᱟᱦᱟᱸᱭ ᱜᱮ ᱯᱟᱹᱣᱨᱟᱹ ᱧᱩ ᱦᱚᱲᱮᱢ ᱢᱟᱱᱟᱭᱮ ᱠᱷᱟᱡ ᱫᱚ ᱵᱟᱭ ᱢᱟᱱᱟᱜᱼᱟ, ᱢᱮᱱᱠᱷᱟᱱ ᱯᱟᱹᱣᱨᱟᱹ ᱵᱟᱱᱟᱣ ᱦᱚᱲᱮᱢ ᱢᱟᱱᱟᱭᱮᱭᱟ ᱵᱟᱝ? ᱵᱚᱞᱮ ᱠᱳᱢᱯᱟᱱᱤ ᱵᱚᱱᱫ ᱢᱮ, ᱛᱚᱵᱮ ᱜᱮᱠᱚ ᱢᱟᱱᱟᱜᱼᱟ᱾ ᱡᱟᱦᱟᱸᱴᱟᱜ ᱜᱮ ᱱᱤᱛ ᱜᱮ ᱯᱟᱱ, ᱵᱤᱲᱤ, ᱜᱩᱴᱠᱟ ᱵᱟᱱᱟᱜ ᱠᱟᱱᱟ, ᱠᱳᱢᱯᱟᱱᱤ ᱵᱚᱱᱫᱚᱜᱼᱟ ᱛᱚ ᱵᱟᱝ ᱡᱚᱢ ᱦᱚᱲ ᱫᱚᱭ ᱢᱟᱱᱟᱜᱼᱟ᱾ ᱦᱮᱸ, ᱦᱮᱸ, ᱴᱷᱤᱠ, ᱴᱷᱤᱠ᱾ ᱦᱳᱭ, ᱦᱳᱭ, ᱟᱨ ᱱᱚᱛᱮ ᱡᱚᱢ ᱢᱟᱱᱟᱭᱮ ᱩᱱᱤ, ᱩᱱᱤᱭᱟᱜ ᱢᱟ ᱟᱫᱚᱛ ᱞᱟᱜᱟᱣ ᱠᱟᱱ ᱛᱟᱭ᱾ ᱪᱮᱠᱟ ᱟᱫᱚᱛ? ᱟᱫᱚ ᱟᱯᱮᱭᱟᱜ ᱟᱫᱚᱛ ᱞᱟᱜᱟᱣ ᱠᱟᱱ ᱛᱟᱯᱮᱭᱟ? ᱦᱳᱭ, ᱟᱫᱚ ᱵᱚᱞᱮ ᱯᱟᱹᱦᱤᱞ ᱫᱚ ᱡᱮᱭᱥᱮ ᱵᱟᱝ, ᱵᱟᱝ, ᱚᱠᱚᱭ ᱦᱮᱸ, ᱦᱮᱸ, ᱟᱯᱮᱭᱟᱜ ᱟᱫᱚᱛ ᱞᱟᱜᱟᱣ ᱠᱟᱱᱟ ᱢᱮᱞᱟ ᱴᱷᱮᱞᱟ ᱞᱟᱹᱜᱤᱫ, ᱱᱟᱭᱤᱴ ᱫᱷᱟᱢᱟᱠᱟ ᱞᱟᱹᱜᱤᱫ᱾ ᱦᱳᱭ, ᱟᱫᱚ ᱚᱠᱚᱭ ᱯᱨᱳᱜᱨᱟᱢ ᱦᱚᱪᱚᱭᱮᱫᱟ ᱵᱟᱝ, ᱩᱱᱤ ᱯᱟᱹᱦᱤᱞ ᱫᱚ ᱩᱱᱤ ᱢᱟᱱᱟ ᱞᱮᱢ᱾ ᱟᱫᱚ ᱚᱱᱟ ᱜᱮᱪᱚᱧ ᱢᱟᱱᱟᱭᱮᱫ ᱠᱚ, ᱟᱸᱡᱚᱢ ᱢᱮ, ᱯᱨᱳᱜᱨᱟᱢ ᱵᱟᱞᱟ ᱫᱚ, ᱱᱚᱣᱟ ᱯᱨᱳᱜᱨᱟᱢ ᱵᱟᱞᱟ ᱫᱚ ᱢᱤᱫᱴᱮᱱ ᱵᱤᱡᱽᱱᱮᱥ ᱠᱟᱱ ᱛᱟᱠᱚᱣᱟ ᱩᱱᱠᱩᱣᱟᱜ ᱫᱚ᱾ ᱦᱮᱸ, ᱵᱤᱡᱽᱱᱮᱥ ᱫᱚ ᱪᱮᱫ ᱠᱚ ᱠᱷᱟᱴᱟᱜ ᱟᱯᱮ? ᱟᱪᱪᱷᱟ, ᱵᱤᱡᱽᱱᱮᱥ ᱠᱟᱱᱟ, ᱴᱷᱤᱠ ᱜᱮᱭᱟ, ᱴᱷᱤᱠ ᱜᱮᱭᱟ᱾ ᱟᱹᱜᱩ ᱦᱚᱲᱮ ᱟᱹᱜᱩᱭᱮᱫᱮ ᱠᱟᱱ ᱠᱷᱟᱡ ᱩᱱᱤ ᱠᱟᱹᱢᱤ ᱜᱮᱭᱟ᱾ ᱴᱷᱤᱠ ᱜᱮᱭᱟ᱾ ᱩᱱᱤ, ᱟᱪᱪᱷᱟ, ᱩᱱᱤᱭᱟᱜ ᱵᱤᱡᱽᱱᱮᱥ ᱠᱟᱱᱟ, ᱚᱱᱟ ᱵᱤᱡᱽᱱᱮᱥ ᱛᱮ ᱛᱤᱱᱟᱹᱜ ᱦᱚᱲᱟᱜ ᱱᱩᱠᱥᱟᱱ ᱦᱩᱭᱩᱜ ᱠᱟᱱᱟ, ᱛᱤᱱᱟᱹᱜ ᱦᱚᱲᱟᱜ ᱥᱚᱢᱟᱡᱽ ᱨᱮ ᱵᱟᱹᱲᱤᱡ ᱦᱩᱭᱩᱜ ᱠᱟᱱᱟ, ᱚᱱᱟ ᱵᱤᱡᱽᱱᱮᱥ ᱛᱮ? ᱦᱩᱭᱩᱜ ᱠᱟᱱᱟ, ᱩᱱᱤ ᱠᱷᱚᱡ ᱫᱚ, ᱚᱱᱟ ᱠᱷᱚᱡ ᱫᱚ ᱢᱚᱛᱞᱚᱵ ᱫᱚ ᱵᱟᱹᱱᱩᱜᱼᱟ᱾ ᱚᱠᱚᱭ ᱪᱮᱫᱟᱜ ᱢᱚᱛᱞᱚᱵ ᱵᱟᱹᱱᱩᱜᱼᱟ ᱡᱤ? ᱟᱸᱡᱚᱢ ᱢᱮ, ᱥᱚᱢᱟᱡᱽ ᱨᱮᱧ ᱛᱟᱦᱮᱱᱟ, ᱪᱮᱫᱟᱜ ᱢᱚᱛᱞᱚᱵ ᱵᱟᱝ ᱛᱟᱦᱮᱱ ᱛᱤᱧᱟᱹ ᱤᱧᱟᱹᱜ? ᱦᱳᱭ, ᱥᱚᱢᱟᱡᱽ ᱫᱚ ᱧᱮᱞ ᱢᱮ, ᱥᱟᱱᱟᱢ ᱦᱚᱲᱟᱜ ᱥᱚᱢᱟᱡᱽ, ᱟᱢᱟᱜ ᱦᱚᱸ ᱥᱚᱢᱟᱡᱽ ᱠᱟᱱᱟ, ᱤᱧᱟᱹᱜ ᱦᱚᱸ ᱥᱚᱢᱟᱡᱽ ᱠᱟᱱᱟ, ᱡᱚᱛᱚᱣᱟᱜ ᱜᱮ ᱥᱚᱢᱟᱡᱽ ᱠᱟᱱᱟ᱾ ᱵᱟᱹᱲᱤᱡᱟ, ᱟᱫᱚᱢ ᱥᱚᱢᱟᱡᱽ ᱮᱢ ᱵᱟᱹᱲᱤᱡᱟ᱾ ᱦᱳᱭ᱾ ᱟᱢᱟᱜ ᱦᱚᱸ ᱠᱟᱱᱟ ᱥᱚᱢᱟᱡᱽ, ᱤᱧᱟᱹᱜ ᱦᱚᱸ ᱠᱟᱱᱟ ᱥᱚᱢᱟᱡᱽ᱾ ᱟᱫᱚ ᱥᱚᱢᱟᱡᱽ ᱮᱢ ᱵᱟᱹᱲᱤᱡᱟ, ᱞᱟᱹᱭ ᱛᱟᱞᱟᱝ ᱵᱚᱱ᱾ ᱥᱚᱢᱟᱡᱽ ᱫᱚ ᱵᱟᱹᱲᱤᱡ ᱫᱚ ᱵᱟᱝ ᱪᱟᱹᱦᱤᱭᱟᱹ ᱠᱟᱱᱟ, ᱵᱚᱞᱮ ᱱᱚᱣᱟ ᱚᱠᱚᱭ ᱠᱚ ᱟᱹᱜᱩᱭᱮᱫ ᱠᱚᱣᱟ ᱵᱟᱝ, ᱵᱚᱞᱮ ᱩᱱᱠᱩ ᱴᱷᱮᱱ ᱵᱟᱹᱲᱦᱤᱭᱟᱹ ᱞᱮᱠᱟᱛᱮ ᱠᱟᱛᱷᱟᱭ ᱢᱮ᱾ ᱟᱨ ᱱᱩᱠᱩ ᱦᱚᱲ ᱫᱚ, ᱱᱩᱠᱩᱣᱟᱜ ᱫᱚ ᱠᱟᱹᱢᱤ ᱠᱟᱱᱟ᱾ ᱠᱟᱹᱢᱤ ᱠᱟᱱᱟ, ᱦᱮᱸᱧ ᱵᱟᱰᱟᱭ ᱠᱟᱱ ᱜᱮᱭᱟ, ᱠᱟᱹᱢᱤ ᱠᱟᱱ ᱜᱮᱭᱟ, ᱴᱷᱤᱠ ᱜᱮᱭᱟ᱾ ᱦᱳᱭ᱾ ᱟᱫᱚ ᱤᱧ ᱫᱚ ᱛᱷᱚᱲᱟᱧ ᱢᱟᱱᱟᱭᱮᱫ ᱠᱚᱣᱟ ᱩᱱᱠᱩ ᱫᱚ᱾ ᱦᱳᱭ, ᱟᱫᱚ ᱚᱠᱚᱭ ᱠᱚ ᱤᱫᱤᱭᱮᱫ ᱠᱚᱣᱟ ᱵᱟᱝ, ᱵᱟᱥ ᱩᱱᱠᱩ ᱴᱷᱮᱱ ᱠᱟᱛᱷᱟᱜ ᱢᱮ, ᱱᱚᱣᱟ ᱵᱚᱞᱮ ᱥᱚᱢᱟᱡᱽ ᱥᱩᱥᱟᱹᱨᱤᱭᱟᱹ ᱞᱮᱠᱟᱛᱮ ᱩᱱᱠᱩ ᱴᱷᱮᱱ ᱜᱟᱞᱢᱟᱨᱟᱣ ᱢᱮ, ᱱᱚᱣᱟ ᱫᱚ ᱱᱚᱝᱠᱟ ᱵᱟᱹᱲᱤᱡ ᱡᱤᱱᱤᱥ ᱠᱟᱱ ᱠᱷᱟᱡ ᱫᱚ ᱮᱱᱛᱮᱫ ᱚᱱᱟ ᱞᱟᱹᱜᱤᱫ ᱛᱮ ᱩᱱᱠᱩ ᱢᱮᱛᱟᱣ ᱠᱚ ᱢᱮ᱾ ᱟᱫᱚᱧ ᱢᱮᱛᱟ ᱠᱚ ᱠᱟᱱ ᱡᱤ, ᱢᱮᱛᱟ ᱠᱚ ᱠᱟᱱ᱾ ᱦᱳᱭ, ᱦᱳᱭ᱾ ᱟᱫᱚ ᱢᱮᱛᱟ ᱨᱮᱦᱚᱸ ᱫᱚ ᱟᱥᱠᱮᱛ ᱠᱚ ᱟᱹᱭᱠᱟᱹᱣ ᱫᱟ, ᱟᱫᱚ ᱪᱮᱫ ᱤᱧ ᱢᱮᱱᱟ ᱟᱫᱚ ᱤᱧ ᱫᱚ? ᱚᱠᱚᱭ ᱯᱨᱳᱜᱨᱟᱢ ᱫᱟ ᱵᱟᱝ, ᱩᱱᱠᱩ ᱢᱮᱛᱟᱣ ᱠᱚ, ᱩᱱᱤ ᱫᱚ ᱵᱟᱭ ᱵᱩᱡᱷᱟᱹᱣᱟ᱾ ᱩᱱᱤ ᱫᱚ ᱪᱮᱫᱟᱜ, ᱩᱱᱤᱭᱟᱜ ᱢᱟ ᱠᱟᱹᱢᱤ ᱠᱟᱱ ᱛᱟᱭ ᱜᱮᱭᱟ ᱚᱱᱟᱜᱮ᱾ ᱟᱪᱪᱷᱟ, ᱯᱚᱭᱥᱟ ᱛᱮᱠᱚ ᱤᱫᱤᱭᱮᱫ ᱠᱚᱣᱟ᱾ ᱥᱚᱢᱟᱡᱽ ᱵᱟᱹᱲᱤᱡ ᱞᱟᱹᱜᱤᱫ ᱠᱟᱹᱢᱤ ᱠᱟᱱ ᱛᱟᱭ ᱜᱮᱭᱟ᱾ ᱡᱳ ᱠᱟᱱ ᱛᱟᱭ, ᱮᱱᱛᱮ ᱱᱚᱣᱟ ᱫᱚ ᱱᱤᱛ ᱠᱷᱚᱡ ᱫᱚ ᱵᱟᱝ, ᱟᱹᱰᱤ ᱟᱭᱢᱟ ᱫᱤᱱ ᱠᱷᱚᱡ ᱜᱮ ᱪᱟᱞᱟᱣ ᱦᱤᱡᱩᱜ ᱠᱟᱱᱟ ᱡᱮ ᱟᱵᱚ ᱪᱮᱫ, ᱟᱵᱚ ᱵᱤᱦᱟᱨ ᱢᱚᱛᱚᱡ ᱞᱟᱹᱜᱤᱫ ᱫᱚ ᱵᱟᱝ, ᱯᱩᱨᱟᱹ ᱡᱷᱟᱲᱠᱷᱚᱸᱰ, ᱩᱲᱤᱥᱥᱟ, ᱵᱟᱝᱜᱟᱞ ᱜᱚᱴᱟ ᱴᱟᱺᱰᱤ ᱪᱟᱞᱟᱜ ᱠᱟᱱᱟ ᱱᱚᱣᱟ ᱯᱨᱳᱜᱨᱟᱢ ᱫᱚ᱾ ᱦᱮᱸ, ᱪᱟᱞᱟᱜ ᱠᱟᱱᱟ᱾ ᱟᱫᱚ ᱱᱤᱭᱟᱹ ᱨᱮ ᱵᱚᱞᱮ ᱮᱯᱷᱮᱠᱴ ᱪᱮᱫ ᱯᱟᱲᱟᱜ ᱠᱟᱱᱟ ᱥᱮ ᱟᱵᱚᱣᱟᱜ ᱯᱷᱟᱭᱫᱟ ᱪᱮᱫ ᱦᱩᱭᱩᱜ ᱠᱟᱱᱟ ᱟᱨ ᱪᱮᱫ ᱱᱩᱠᱥᱟᱱ ᱦᱩᱭᱩᱜ ᱠᱟᱱᱟ, ᱱᱤᱭᱟᱹ ᱦᱚᱸ ᱞᱟᱹᱭᱟᱹᱧ ᱯᱮ᱾ ᱟᱨ ᱤᱧ ᱵᱟᱥ ᱤᱱᱟᱹ ᱜᱮᱛᱤᱧᱟ ᱠᱟᱹᱢᱤ᱾ ᱪᱮᱫ ᱯᱷᱟᱭᱫᱟ ᱫᱚ ᱧᱮᱞ ᱢᱮ, ᱪᱮᱫ ᱦᱚᱸ ᱵᱟᱹᱱᱩᱜᱼᱟ᱾ ᱢᱤᱫᱴᱮᱱ ᱢᱚᱱᱳᱨᱚᱧᱡᱚᱱ ᱠᱮ ᱨᱩᱯ ᱨᱮ ᱠᱚ ᱩᱱᱠᱩ ᱠᱚ ᱤᱫᱤᱭᱮᱫ ᱠᱚᱣᱟ ᱠᱚ ᱵᱚᱞᱮ᱾ ᱦᱮᱸ, ᱟᱪᱪᱷᱟ, ᱢᱚᱱᱳᱨᱚᱧᱡᱚᱱ ᱛᱮ ᱱᱤᱛᱚᱜ ᱦᱟᱹᱵᱤᱡ ᱟᱵᱚᱣᱟᱜ ᱪᱮᱫ ᱞᱮᱠᱟᱣ ᱠᱟᱱᱟ? ᱵᱚᱞᱮ ᱱᱤᱛᱚᱜ ᱵᱚᱱ ᱥᱚᱨᱦᱟᱭᱚᱜ ᱠᱟᱱᱟ ᱵᱚᱱ᱾ ᱟᱫᱚ ᱥᱚᱨᱦᱟᱭ ᱨᱮᱦᱚᱸ ᱚᱱᱠᱟᱢ ᱢᱮᱱ ᱠᱷᱟᱡ ᱫᱚ ᱮᱱᱮᱡ ᱥᱮᱨᱮᱧ ᱦᱚᱸ ᱛᱚᱵᱮ ᱵᱟᱝ ᱦᱩᱭᱩᱜᱼᱟ᱾ ᱵᱟᱝ, ᱵᱟᱝ, ᱱᱤᱭᱟᱹ ᱫᱚ ᱯᱟᱨᱠᱤ ᱤᱭᱟᱹ, ᱱᱤᱭᱟᱹ ᱫᱚ ᱟᱵᱚᱣᱟᱜ ᱫᱚ ᱤᱭᱟᱹ ᱠᱟᱱᱟ, ᱛᱮ ᱯᱩᱨᱵᱚᱡᱽ ᱠᱷᱚᱱ ᱦᱤᱡᱩᱜ ᱠᱟᱱᱟ, ᱴᱷᱤᱠ ᱜᱮᱭᱟ? ᱦᱳᱭ, ᱯᱩᱨᱵᱚᱡᱽ ᱠᱷᱚᱱ ᱱᱚᱣᱟ ᱦᱮᱡ ᱠᱟᱱ ᱛᱟᱵᱚᱱᱟ, ᱮᱱᱮᱡ ᱥᱮᱨᱮᱧ ᱢᱟᱱ ᱠᱮ ᱪᱚᱞᱮ, ᱚᱱᱟ ᱨᱮᱦᱚᱸ ᱚᱱᱟ ᱫᱚ ᱟᱞᱟᱜᱽ ᱟᱞᱟᱜᱽ ᱜᱮ ᱛᱟᱵᱚᱱᱟ, ᱚᱱᱟ ᱱᱤᱭᱚᱢ ᱫᱚ ᱟᱞᱟᱜᱽ ᱜᱮᱭᱟ᱾ ᱰᱟᱱᱥ, ᱱᱟᱭᱤᱴ ᱫᱷᱟᱢᱟᱠᱟ, ᱱᱟᱭᱤᱴ ᱫᱷᱟᱢᱟᱠᱟ ᱯᱨᱳᱜᱨᱟᱢ ᱫᱚ ᱥᱮᱫᱟᱭ ᱠᱷᱚᱱ ᱫᱚ ᱵᱟᱝ ᱦᱤᱡᱩᱜ ᱠᱟᱱᱟ᱾ ᱵᱚᱞᱮ ᱚᱱᱟ ᱥᱳᱪ ᱛᱮᱢ ᱪᱟᱞᱟᱜ ᱠᱷᱟᱡ ᱫᱚ ᱱᱚᱣᱟ ᱥᱚᱨᱦᱟᱭ ᱦᱚᱸ ᱵᱟᱹᱲᱤᱡ ᱜᱮᱭᱟ᱾ ᱪᱮᱫᱟᱜ ᱵᱟᱝ, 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 ᱟᱸᱡᱚᱢ ᱢᱮ, ᱚᱱᱟ ᱫᱚ, ᱚᱱᱟ ᱢᱟᱛᱨᱚ ᱫᱚ ᱵᱟᱝ ᱠᱟᱱᱟ, ᱠᱩᱪ ᱠᱩᱪ ᱥᱚᱢᱟᱡᱽ ᱨᱮ ᱦᱮᱱᱟᱜᱼᱟ ᱚᱱᱠᱟᱱᱟᱜ ᱪᱤᱡᱽ᱾ ᱟᱫᱚ ᱡᱚᱛᱚ ᱜᱮ ᱟᱢ ᱵᱟᱹᱲᱤᱡ ᱜᱤᱰᱤ ᱠᱮᱭᱟ, ᱚᱠᱟᱴᱟᱜ ᱢᱮᱥᱤᱱ ᱵᱟᱹᱲᱤᱡ ᱠᱟᱱᱟ ᱚᱱᱟ ᱥᱚᱢᱚᱭ ᱚᱪᱚᱜ ᱜᱤᱰᱤ ᱠᱟᱜᱼᱟ, ᱡᱚᱛᱚ ᱟᱢ ᱫᱚᱢ ᱵᱟᱹᱲᱤᱡ ᱪᱟᱵᱟ ᱜᱤᱰᱤ ᱠᱟᱜᱼᱟ᱾ ᱡᱚᱛᱚ ᱫᱚ ᱵᱟᱝ, ᱡᱟᱦᱟᱸᱴᱟᱜ ᱛᱚᱵᱮ ᱜᱮ᱾ ᱟᱫᱚ ᱚᱱᱠᱟ ᱜᱮ, ᱟᱫᱚ ᱚᱱᱠᱟ ᱠᱟᱱ ᱜᱮᱭᱟ᱾ ᱟᱵᱚ ᱥᱚᱢᱟᱡᱽ ᱨᱮᱦᱚᱸ ᱡᱚ ᱪᱤᱡᱽ ᱢᱮᱱᱟᱜᱼᱟ ᱮᱱᱛᱮᱫ, ᱮᱱᱮᱡ ᱥᱮᱨᱮᱧ ᱛᱮ ᱨᱤᱞᱮᱴᱮᱰ, ᱡᱚ ᱱᱟᱭᱤᱴ ᱫᱷᱟᱢᱟᱠᱟ ᱠᱟᱱ, ᱱᱤᱭᱟᱹ ᱟᱵᱚ ᱞᱟᱹᱜᱤᱫ ᱵᱟᱝ ᱴᱷᱤᱠᱟ᱾ ᱟᱨ ᱥᱚᱨᱦᱟᱭ ᱠᱚᱫᱚ ᱟᱵᱚ ᱠᱚᱣᱟᱜ ᱵᱚᱞᱮ ᱯᱚᱨᱚᱢᱯᱚᱨᱟ ᱤᱭᱟᱹ ᱠᱟᱱ ᱛᱟᱵᱚᱱᱟ, ᱮᱛᱤᱦᱟᱥᱤᱠ ᱤᱭᱟᱹ ᱯᱚᱨᱚᱵᱽ ᱠᱟᱱ ᱛᱟᱵᱚᱱᱟ᱾ ᱱᱚᱣᱟ ᱫᱚ ᱯᱚᱨᱚᱢᱯᱚᱨᱟ ᱠᱟᱱ ᱛᱟᱵᱚᱱ ᱜᱮᱭᱟ᱾ ᱟᱫᱚ ᱜᱟᱞᱟᱛ ᱠᱟᱹᱢᱤ ᱫᱚ ᱦᱟᱨ ᱡᱤᱱᱤᱥ ᱨᱮᱜᱮ ᱦᱩᱭᱩᱜ ᱠᱟᱱᱟ᱾ ᱟᱵᱚ ᱥᱚᱨᱦᱟᱭ ᱨᱮᱦᱚᱸ ᱦᱩᱭᱩᱜ ᱠᱟᱱ ᱜᱮᱭᱟ, ᱮᱱᱛᱮ ᱚᱱᱠᱟᱢ ᱥᱚᱪᱟᱣ ᱠᱷᱟᱡ ᱵᱚᱞᱮ᱾ ᱟᱫᱚ ᱟᱸᱡᱚᱢ ᱢᱮ, ᱥᱚᱨᱦᱟᱭ ᱨᱮ, ᱥᱚᱨᱦᱟᱭ ᱥᱟᱞ ᱨᱮ ᱢᱤᱫ ᱫᱷᱚᱢ ᱦᱤᱡᱩᱜ ᱠᱟᱱᱟ᱾ ᱟᱨ ᱱᱤᱭᱟᱹ ᱱᱟᱭᱤᱴ ᱫᱷᱟᱢᱟᱠᱟ ᱢᱟ ᱠᱟᱱᱟ ᱯᱨᱚᱛᱮᱠ ᱢᱟᱹᱦᱱᱟᱹ ᱥᱮ ᱯᱨᱚᱛᱮᱠ ᱦᱟᱯᱛᱟ ᱡᱟᱭᱜᱟ ᱡᱟᱭᱜᱟ ᱨᱮ ᱦᱩᱭᱩᱜ ᱠᱟᱱᱟ᱾ ᱟᱢ ᱜᱩᱱᱟᱹᱱᱚᱜ ᱢᱮ, ᱥᱚᱨᱦᱟᱭ ᱢᱟ ᱥᱟᱞ ᱨᱮ ᱢᱤᱫ ᱫᱷᱚᱢ ᱦᱤᱡᱩᱜ ᱠᱟᱱᱟ᱾ ᱨᱳᱡᱽ ᱛᱷᱚᱲᱟ ᱦᱤᱡᱩᱜ ᱠᱟᱱᱟ ᱥᱚᱨᱦᱟᱭ ᱫᱚ᱾ ᱟᱫᱚ ᱱᱤᱭᱟᱹ ᱠᱚ ᱜᱩᱱᱟᱹᱱ ᱦᱳᱱᱟ ᱪᱟᱦᱤᱭᱮ, ᱵᱚᱞᱮ ᱤᱧ ᱫᱩᱧ ᱢᱮᱱᱟ ᱵᱚᱭᱦᱟ, ᱟᱯᱮ ᱠᱚᱨᱮ ᱠᱚᱭ ᱵᱤ ᱫᱩᱥᱢᱟᱱᱤ ᱵᱟᱹᱱᱩᱜ ᱛᱤᱧᱟᱹ, ᱟᱫᱚ ᱤᱧ ᱫᱚ ᱠᱟᱹᱢᱤ ᱠᱟᱱ ᱛᱤᱧᱟᱹ, ᱠᱟᱹᱢᱤ ᱦᱚᱪᱚᱣᱟᱹᱧ ᱯᱮ, ᱟᱯᱮᱭᱟᱜ ᱠᱟᱹᱢᱤ ᱯᱮ, ᱱᱟᱭᱤᱴ ᱫᱷᱟᱢᱟᱠᱟ ᱟᱯᱮ ᱠᱟᱹᱢᱤ ᱦᱚᱪᱚᱣᱟᱹᱧ ᱯᱮ, ᱟᱨ ᱦᱮᱸ, ᱵᱚᱞᱮ ᱟᱢᱟᱜ ᱠᱟᱹᱢᱤ ᱠᱟᱱ ᱛᱟᱢᱟ ᱚᱱᱟ, ᱡᱮᱥᱮ ᱢᱤᱰᱤᱭᱟ ᱵᱟᱞᱟ ᱠᱟᱱᱟ ᱢᱮᱱᱛᱮ ᱟᱢᱟᱜ ᱠᱟᱹᱢᱤ ᱠᱟᱱ ᱛᱟᱢᱟ ᱚᱱᱟ ᱫᱚ᱾ ᱦᱳᱭ, ᱦᱳᱭ, ᱦᱳᱭ᱾ ᱟᱨ ᱤᱧ ᱫᱚ ᱵᱚᱞᱮ ᱠᱚᱭ ᱫᱩᱥᱢᱟᱱᱤ ᱟᱯᱮ ᱠᱚ ᱥᱟᱶ ᱫᱚ ᱵᱟᱹᱱᱩᱜ ᱛᱤᱧᱟᱹ᱾ ᱤᱱᱟᱹᱜᱮᱧ ᱢᱮᱛᱟᱢᱟ ᱵᱚᱞᱮ ᱩᱱᱠᱩᱢ ᱥᱟᱢᱡᱷᱟᱣ ᱠᱷᱟᱡ ᱫᱚ ᱩᱱᱠᱩ ᱫᱚ ᱛᱷᱚᱲᱤ ᱠᱚ ᱥᱟᱢᱡᱷᱟᱜᱼᱟ᱾ ᱚᱠᱚᱭ ᱡᱮ ᱯᱨᱳᱜᱨᱟᱢ ᱟᱭᱳᱡᱚᱱᱮᱫ ᱠᱟᱱᱮ, ᱟᱫᱚ ᱩᱱᱠᱩ ᱢᱮᱛᱟᱣ ᱠᱚ ᱢᱮ, ᱛᱚᱵᱮ ᱫᱚ ᱩᱱᱠᱩ ᱠᱷᱚᱡ ᱜᱮ, ᱱᱩᱠᱩ ᱢᱟ ᱱᱩᱠᱩ ᱫᱚ ᱪᱮᱫ ᱠᱚ ᱥᱟᱢᱡᱷᱟᱜᱼᱟ ᱱᱩᱠᱩ ᱫᱚ? ᱪᱮᱫ ᱠᱟᱱᱟ? ᱟᱫᱚ ᱠᱟᱹᱢᱤ ᱦᱚᱲᱮᱢ ᱥᱟᱢᱡᱷᱟᱣᱮᱭᱟ, ᱩᱱᱤ ᱪᱮᱫ ᱮ ᱢᱮᱱᱟ, ᱵᱟᱹᱧ ᱪᱟᱞᱟᱜᱼᱟ? ᱠᱟᱹᱢᱤ ᱦᱚᱲ ᱫᱚ ᱟᱫᱚ ᱚᱱᱟ ᱠᱟᱱ ᱜᱮᱭᱟ ᱛᱚ, ᱟᱫᱚ ᱤᱧ ᱦᱚᱧ ᱠᱟᱹᱢᱤ ᱠᱟᱱ ᱜᱮᱭᱟ᱾ ᱟᱫᱚ ᱤᱧ ᱦᱚᱸ ᱩᱱᱠᱩ ᱦᱚᱸᱧ ᱥᱟᱣᱟᱞ ᱫᱟᱲᱮᱭᱟᱠᱚ ᱠᱟᱱ ᱜᱮᱭᱟ, ᱡᱮ ᱮᱱᱛᱮᱫ ᱱᱩᱭᱟᱜ ᱠᱟᱹᱢᱤ ᱠᱟᱱᱟ ᱮᱱᱛᱮᱫ, ᱱᱩᱭ ᱦᱚᱸᱧ ᱥᱟᱣᱟᱞ ᱫᱟᱲᱮᱭᱟᱭ ᱠᱟᱱ ᱜᱮᱭᱟ, ᱱᱩᱭ ᱦᱚᱸ ᱠᱟᱛᱷᱟᱧ ᱧᱮᱞ ᱧᱟᱢᱮᱫ ᱠᱟᱱ ᱜᱮᱭᱟ᱾ ᱴᱷᱤᱠ ᱜᱮᱭᱟ᱾ ᱦᱮᱸ᱾ ᱟᱫᱚ ᱱᱩᱠᱩ ᱦᱚᱸᱧ ᱥᱟᱣᱟᱞ ᱫᱟᱲᱮᱭᱟᱠᱚ ᱠᱟᱱᱟ, ᱟᱫᱚ ᱵᱟᱹᱧ ᱥᱟᱣᱟᱞᱮᱫ ᱠᱚᱣᱟ, ᱩᱱᱠᱩ ᱟᱠᱚᱣᱟᱜ ᱠᱟᱹᱢᱤ ᱠᱟᱱᱟ᱾ ᱟᱫᱚ ᱩᱱ ᱦᱤᱞᱳᱜ ᱫᱚ ᱵᱟᱝ ᱫᱚ ᱠᱟᱱᱟ, ᱚᱠᱚᱭ ᱟᱭᱳᱡᱚᱱ ᱦᱚᱪᱚᱭᱮᱫ ᱠᱟᱱᱟ ᱵᱟᱝ ᱯᱨᱳᱜᱨᱟᱢ, ᱟᱫᱚ ᱜᱟᱹᱞᱛᱤ ᱫᱚ ᱩᱱᱠᱩᱣᱟᱜ ᱢᱮᱱᱟᱜᱼᱟ᱾ ᱦᱮᱸ᱾ ᱥᱚᱢᱟᱡᱽ ᱨᱮᱱ ᱦᱚᱲ ᱢᱤᱫᱴᱮᱱ ᱵᱟᱠᱚ ᱵᱩᱡᱷᱟᱹᱣ ᱮᱫᱟ, ᱟᱭᱳᱡᱚᱱ ᱦᱚᱪᱚᱭ ᱫᱟᱠᱚ ᱡᱟᱦᱟᱸᱴᱟᱜ ᱜᱮ ᱮᱱᱛᱮ᱾ ᱟᱫᱚ ᱩᱱᱠᱩ ᱴᱷᱮᱱ ᱜᱮ ᱠᱟᱛᱷᱟ ᱫᱚ ᱢᱮᱱᱟᱜᱼᱟ᱾ ᱱᱩᱠᱩ ᱫᱚ ᱪᱮᱫ ᱯᱚᱭᱥᱟ ᱞᱟᱹᱜᱤᱫ ᱛᱮᱫᱚ ᱡᱟᱦᱟᱸᱭ ᱜᱮ ᱢᱮᱛᱟᱭᱟ ᱠᱟᱹᱢᱤ ᱞᱟᱹᱜᱤᱫ ᱛᱮᱦᱚᱸ, ᱟᱢ ᱢᱮᱛᱟᱭᱟ, "ᱤᱧᱟᱹᱜ ᱵᱟᱲᱜᱮ ᱨᱮ ᱦᱤᱡᱩᱜ ᱢᱮ ᱠᱟᱹᱢᱤ ᱞᱟᱹᱜᱤᱫ ᱛᱮ", ᱟᱫᱚ ᱵᱟᱭ ᱦᱤᱡᱩᱜ ᱜᱮᱭᱟ ᱩᱱᱤ ᱫᱚ ᱯᱚᱭᱥᱟ ᱞᱟᱹᱜᱤᱫ ᱛᱮ᱾ ᱪᱟᱞᱟᱜ ᱜᱮᱭᱟ, ᱪᱟᱞᱟᱜ ᱜᱮᱭᱟ, ᱪᱟᱞᱟᱜ ᱜᱮᱭᱟ᱾ ᱪᱚᱞᱚ, ᱟᱹᱰᱤ ᱵᱟᱹᱲᱤᱭᱟᱹ ᱠᱟᱛᱷᱟ᱾ ᱦᱳᱭ, ᱦᱳᱭ, ᱟᱫᱚ ᱚᱱᱟ ᱠᱟᱛᱷᱟ ᱜᱮ ᱵᱚᱞᱮ᱾